ᱛᱤᱦᱤᱧ ᱫᱚ ᱡᱚᱛᱚᱥ ᱚᱠᱟ ᱞᱮᱠᱟ ᱵᱮᱣᱦᱟᱨᱚᱜᱼᱟ, ᱚᱱᱟᱜᱮ ᱪᱟᱨᱪᱟᱭ ᱦᱩᱭᱩᱜᱼᱟ᱾ ᱛᱚ ᱡᱚᱛᱚᱥ, ᱱᱚᱜᱼᱚ ᱱᱚᱣᱟ ᱡᱚᱛᱚᱥ ᱚᱠᱟ ᱞᱮᱠᱟ ᱵᱮᱣᱦᱟᱨᱚᱜ ᱠᱟᱱᱟ? ᱢᱮᱱᱮᱫ ᱱᱚᱰᱮ ᱵᱤᱱ ᱡᱤᱣᱤᱭᱟᱱ ᱡᱚᱛᱚᱥ᱾ ᱛᱟᱦᱞᱮ ᱚᱠᱟ ᱞᱮᱠᱟ ᱵᱮᱣᱦᱟᱨᱚᱜ ᱠᱟᱱᱟ? ᱱᱚᱣᱟ ᱫᱚ ᱵᱮᱣᱦᱟᱨᱚᱜ ᱠᱟᱱᱟ ᱪᱮᱫ ᱨᱮ? ᱜᱚᱴᱟᱝ ᱨᱮ᱾ ᱛᱚ ᱱᱚᱰᱮ ᱜᱚᱴᱟᱝ, ᱢᱤᱫ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ᱾ ᱱᱚᱜᱼᱚ ᱱᱚᱣᱟ ᱜᱚᱴᱟᱝ ᱨᱮ ᱱᱚᱣᱟ ᱡᱚᱛᱚᱥ ᱚᱠᱟ ᱞᱮᱠᱟ ᱵᱮᱣᱦᱟᱨᱚᱜ ᱠᱟᱱᱟ, ᱚᱱᱟᱜᱮ ᱧᱮᱞ ᱦᱩᱭ ᱞᱮᱱ ᱜᱮ᱾ ᱛᱟᱦᱞᱮ ᱱᱚᱰᱮ ᱢᱤᱫ ᱜᱚᱴᱟᱝ ᱨᱮ ᱪᱮᱫ ᱞᱮᱠᱟ ᱵᱮᱣᱦᱟᱨᱚᱜ ᱠᱟᱱᱟ? ᱫᱟᱞ ᱮᱫ ᱟᱭ᱾ ᱟᱫᱚ ᱱᱚᱜᱼᱚ ᱱᱚᱰᱮ ᱡᱚᱛᱚᱥ, ᱱᱚᱣᱟ ᱫᱟᱞ ᱢᱟ ᱠᱟᱱᱣᱟ ᱠᱟᱱᱟ, ᱟᱫᱚ ᱡᱚᱛᱚᱥ ᱫᱚ ᱱᱚᱜᱼᱚ ᱱᱚᱰᱮ ᱡᱟᱦᱟᱸᱭ ᱯᱩᱨᱟᱹᱣᱮᱫ, ᱡᱟᱦᱟᱸ ᱨᱚᱲ ᱛᱮᱫ ᱫᱚᱭ ᱯᱩᱨᱟᱹᱣᱮᱫ, ᱫᱟᱞ ᱮᱫ ᱟᱭ, ᱱᱚᱜᱼᱚ ᱱᱚᱣᱟ ᱮᱫ ᱟᱭ ᱜᱮ ᱱᱚᱰᱮ ᱫᱚ ᱡᱚᱛᱚᱥ ᱨᱮᱭᱟᱜ ᱠᱟᱛᱷᱟ ᱫᱚ ᱵᱩᱡᱷᱟᱹᱜ ᱠᱟᱱᱟ᱾ ᱱᱚᱰᱮ ᱢᱤᱫ ᱜᱚᱴᱟᱝ ᱨᱮ ᱡᱮᱞᱮᱠᱟ ᱦᱩᱭᱩᱜ ᱠᱟᱱᱟ ᱫᱟᱞ ᱮᱫ ᱟᱭ, ᱵᱟᱨ ᱜᱚᱴᱟᱝ ᱨᱮᱫᱚ ᱱᱚᱣᱟ ᱦᱚᱸ ᱫᱟᱞ ᱮᱫ ᱟᱭ, ᱟᱨ ᱥᱟᱸᱜᱮ ᱜᱚᱴᱟᱝ ᱨᱮᱦᱚᱸ ᱫᱟᱞ ᱮᱫ ᱟᱭ᱾ ᱪᱮᱫᱟᱜ ᱥᱮ ᱱᱚᱣᱟ ᱫᱚ ᱵᱤᱱ ᱡᱤᱣᱤᱭᱟᱱ ᱡᱚᱛᱚᱥ ᱦᱚᱛᱮᱡ ᱛᱮᱜᱮ ᱱᱚᱣᱟ ᱫᱚ ᱢᱤᱫ ᱜᱮ ᱟᱹᱲᱟᱹ ᱠᱚ ᱫᱚ ᱦᱩᱭᱩᱜ ᱠᱟᱱᱟ᱾ ᱚᱱᱠᱟᱜᱮ ᱟᱨᱮᱡ ᱮᱫ ᱟᱭ, ᱵᱟᱨ ᱜᱚᱴᱟᱝ ᱨᱮᱦᱚᱸ ᱟᱨᱮᱡ ᱮᱫ ᱟᱭ, ᱥᱟᱸᱜᱮ ᱜᱚᱴᱟᱝ ᱨᱮᱦᱚᱸ ᱟᱨᱮᱡ ᱮᱫ ᱟᱭ᱾ ᱛᱟᱦᱞᱮ ᱱᱚᱰᱮ ᱫᱚ ᱯᱷᱟᱨᱟᱠ ᱫᱚ ᱵᱟᱝ ᱵᱩᱡᱷᱟᱹᱜ ᱠᱟᱱᱟ, ᱱᱚᱣᱟ ᱨᱮᱭᱟᱜ ᱢᱟᱱᱮ ᱯᱷᱟᱨᱟᱠ ᱛᱮᱫ ᱠᱚᱫᱚ ᱵᱟᱝ ᱵᱩᱡᱷᱟᱹᱜ ᱠᱟᱱᱟ᱾ ᱜᱚᱴᱟᱝ ᱨᱮ ᱡᱮ ᱯᱷᱟᱨᱟᱠ ᱢᱮᱱᱟᱜᱼᱟ, ᱱᱚᱝᱠᱟ ᱫᱚ ᱵᱟᱝ ᱵᱩᱡᱷᱟᱹᱜ ᱠᱟᱱᱟ᱾ ᱱᱚᱣᱟ ᱜᱮᱨ ᱮᱫ ᱟᱭ, ᱵᱟᱨ ᱜᱚᱴᱟᱝ ᱨᱮᱦᱚᱸ ᱜᱮᱨ ᱮᱫ ᱟᱭ ᱟᱨ ᱥᱟᱸᱜᱮ ᱜᱚᱴᱟᱝ ᱨᱮᱦᱚᱸ ᱜᱮᱨ ᱮᱫ ᱟᱭ᱾ ᱛᱟᱦᱞᱮ ᱱᱚᱰᱮ ᱫᱚ ᱚᱠᱟᱴᱟᱜ ᱜᱚᱴᱟᱝ ᱨᱮᱦᱚᱸ, ᱢᱮᱱᱮᱫ ᱢᱤᱫ ᱜᱚᱴᱟᱝ, ᱵᱟᱨ ᱜᱚᱴᱟᱝ ᱥᱮ ᱥᱟᱸᱜᱮ ᱜᱚᱴᱟᱝ, ᱱᱚᱣᱟ ᱯᱮᱭᱟ ᱜᱚᱴᱟᱝ ᱨᱮᱜᱮ ᱚᱠᱟᱴᱟᱜ ᱜᱚᱴᱟᱝ ᱨᱮᱦᱚᱸ ᱯᱷᱟᱨᱟᱠ ᱫᱚ ᱱᱚᱰᱮ ᱵᱟᱝ ᱵᱩᱡᱷᱟᱹᱜ ᱠᱟᱱᱟ᱾ ᱟᱫᱚ ᱛᱟᱦᱚᱞᱮ ᱚᱱᱟ ᱛᱟᱭᱚᱢ ᱪᱮᱫ? ᱱᱚᱣᱟ ᱢᱟ ᱦᱩᱭᱮᱱᱟ ᱵᱤᱱ ᱡᱤᱣᱤᱭᱟᱱ ᱡᱚᱛᱚᱥ᱾ ᱛᱟᱦᱚᱞᱮ ᱱᱤᱛᱚᱝ ᱫᱚ ᱧᱮᱞ ᱦᱩᱭᱩᱜᱼᱟ ᱱᱚᱰᱮ ᱡᱤᱣᱤᱭᱟᱱ ᱡᱚᱛᱚᱥ᱾ ᱡᱤᱣᱤᱭᱟᱱ ᱨᱮ ᱪᱮᱫ ᱞᱮᱠᱟ ᱵᱮᱣᱦᱟᱨᱚᱜ ᱠᱟᱱᱟ? ᱟᱫᱚ ᱡᱚᱛᱚᱥ ᱵᱮᱣᱦᱟᱨᱚᱜ ᱠᱟᱱᱟ ᱚᱠᱟᱨᱮ? ᱱᱚᱣᱟ ᱜᱚᱴᱟᱝ ᱨᱮ᱾ ᱜᱚᱴᱟᱝ, ᱱᱚᱣᱟ ᱯᱮ ᱞᱮᱠᱟᱱ ᱜᱚᱴᱟᱝ ᱨᱮᱜᱮ ᱱᱚᱣᱟ ᱡᱚᱛᱚᱥ ᱵᱮᱣᱦᱟᱨᱚᱜ ᱠᱟᱱᱟ᱾ ᱛᱟᱦᱚᱞᱮ ᱱᱚᱰᱮ ᱫᱚ ᱡᱤᱣᱤᱭᱟᱱ ᱡᱚᱛᱚᱥ᱾ ᱛᱟᱦᱚᱞᱮ ᱱᱚᱣᱟ ᱡᱤᱣᱤᱭᱟᱱ ᱡᱚᱛᱚᱥ ᱨᱮ ᱪᱮᱫ ᱞᱮᱠᱟ? ᱫᱟᱞ ᱮ ᱠᱟᱱᱟᱭ᱾ ᱛᱟᱦᱚᱞᱮ ᱱᱚᱜᱼᱚ ᱱᱚᱣᱟ ᱫᱟᱞ ᱮ ᱠᱟᱱᱟᱭ, ᱱᱚᱜᱼᱚ ᱱᱚᱣᱟ ᱡᱟᱦᱟᱸ ᱟᱹᱲᱟᱹ ᱛᱟᱭ ᱯᱩᱨᱟᱹᱣᱮᱫ, ᱱᱚᱜᱼᱚ ᱱᱚᱣᱟ ᱜᱮ ᱱᱚᱣᱟ ᱡᱚᱛᱚᱥ ᱟᱹᱲᱟᱹ ᱫᱚ᱾ ᱫᱟᱞ ᱮ ᱠᱟᱱᱟᱭ, ᱥᱮ ᱢᱤᱫ ᱛᱮ ᱞᱟᱹᱭ ᱞᱮᱠᱷᱟᱱ ᱪᱮᱫ ᱦᱩᱭᱩᱜᱼᱟ? ᱫᱟᱞᱮ ᱠᱟᱱᱟᱭ᱾ ᱟᱨᱮᱡ ᱮᱫ ᱠᱟᱱᱟᱭ, ᱟᱨᱮᱡ ᱮᱫ ᱠᱟᱱᱟᱭ᱾ ᱛᱟᱦᱚᱞᱮ ᱱᱚᱰᱮ ᱟᱨᱮᱡ ᱮᱫ ᱠᱟᱱᱟᱭ, ᱱᱚᱜᱼᱚ ᱱᱚᱣᱟ ᱠᱟᱱᱟᱭ ᱟᱹᱲᱟᱹ ᱛᱮ ᱫᱚ ᱡᱤᱣᱤᱭᱟᱱ ᱨᱮᱭᱟᱜ ᱠᱟᱛᱷᱟ ᱵᱩᱡᱷᱟᱹᱜ ᱠᱟᱱᱟ᱾ ᱟᱨ ᱱᱚᱣᱟ ᱡᱟᱦᱟᱸ ᱢᱩᱪᱟᱹᱫ ᱟᱹᱲᱟᱹ ᱠᱟᱱᱟ, ᱢᱟᱱᱮ ᱢᱮᱱᱫᱚ ᱡᱟᱦᱟᱸ ᱠᱟᱱᱣᱟᱭ ᱢᱩᱪᱟᱹᱫ ᱮᱫᱟ, ᱠᱟᱹᱢᱤ ᱛᱮᱫ ᱮ ᱢᱩᱪᱟᱹᱫ ᱮᱫᱟ, ᱚᱱᱟ ᱜᱮ ᱡᱚᱛᱚᱥ ᱢᱮᱱᱛᱮ ᱫᱚ ᱱᱚᱰᱮ ᱵᱩᱡᱷᱟᱹᱜ ᱠᱟᱱᱟ᱾ ᱛᱚ ᱱᱚᱰᱮ ᱜᱮᱨ ᱮᱫ ᱟᱭ᱾ ᱟᱫᱚ ᱱᱚᱜᱼᱚ ᱱᱚᱰᱮ ᱧᱮᱞ ᱛᱮᱱᱟᱜ ᱫᱚ ᱱᱚᱣᱟ ᱜᱮ, ᱡᱤᱣᱤᱭᱟᱱ ᱡᱚᱛᱚᱥ ᱨᱮᱫᱚ ᱱᱚᱣᱟ ᱮᱫ, ᱱᱚᱣᱟ ᱮᱫ ᱢᱮᱥᱟ ᱠᱟᱛᱮ ᱦᱩᱭᱩᱜ ᱠᱟᱱᱟ᱾ ᱱᱚᱰᱮ ᱡᱮᱢᱚᱱ ᱢᱤᱫ ᱜᱚᱴᱟᱝ ᱨᱮ ᱦᱩᱭᱱᱟ, ᱚᱱᱠᱟ ᱜᱮ ᱵᱟᱨ ᱜᱚᱴᱟᱝ ᱨᱮ ᱪᱮᱫ? ᱫᱟᱞ ᱮᱫ ᱠᱤᱱᱟᱹᱭ, ᱟᱨᱮᱡ ᱮᱫ ᱠᱤᱱᱟᱹᱭ᱾ ᱱᱚᱰᱮ ᱫᱚ ᱵᱟᱨ ᱜᱚᱴᱟᱝ ᱨᱮ᱾ ᱟᱫᱚ ᱱᱚᱜᱼᱚᱭ ᱡᱟᱦᱟᱸ ᱜᱚᱴᱟᱝ ᱞᱮᱠᱟᱛᱮ ᱱᱚᱣᱟ ᱢᱩᱪᱟᱹᱫ ᱟᱹᱲᱟᱹ ᱠᱚ ᱨᱮᱜᱮ ᱵᱩᱡᱷᱟᱹᱜ ᱠᱟᱱᱟ, ᱱᱚᱣᱟ ᱫᱚ ᱵᱟᱨ ᱜᱚᱴᱟᱝ ᱨᱮᱭᱟᱜ ᱠᱟᱹᱢᱤ ᱠᱟᱱᱟ ᱥᱮ ᱠᱟᱱᱣᱟ ᱠᱟᱱᱟ᱾ ᱥᱟᱸᱜᱮ ᱜᱚᱴᱟᱝ ᱨᱮᱦᱚᱸ ᱚᱱᱠᱟ ᱜᱮ ᱪᱮᱫ? ᱫᱟᱞ ᱮᱫ ᱠᱚᱣᱟᱭ᱾ ᱛᱟᱦᱞᱮ ᱱᱚᱰᱮ ᱥᱟᱸᱜᱮ ᱵᱩᱡᱷᱟᱹᱜ ᱠᱟᱱᱟ᱾ ᱟᱨᱮᱡ ᱮᱫ ᱠᱚᱣᱟᱭ, ᱜᱮᱨ ᱮᱫ ᱠᱚᱣᱟᱭ᱾ ᱢᱮᱱᱠᱷᱟᱱ ᱱᱚᱰᱮ ᱢᱩᱛᱟᱹᱱ ᱫᱚ ᱢᱤᱫ ᱦᱚᱲᱟᱜ ᱠᱟᱛᱷᱟ ᱜᱮ ᱵᱩᱡᱷᱟᱹᱜ ᱠᱟᱱᱟ᱾ ᱛᱚ ᱱᱚᱣᱟ ᱜᱮ ᱦᱩᱭᱱᱟ ᱱᱚᱣᱟ ᱵᱤᱱ ᱡᱤᱣᱤᱭᱟᱱ ᱡᱚᱛᱚᱥ ᱟᱨ ᱡᱤᱣᱤᱭᱟᱱ ᱡᱚᱛᱚᱥ ᱨᱮᱭᱟᱜ ᱡᱟᱦᱟᱸ ᱵᱮᱣᱦᱟᱨ ᱛᱮᱫ᱾ ᱛᱟᱦᱞᱮ ᱢᱮᱱ ᱜᱟᱱᱚᱜᱼᱟ ᱱᱚᱰᱮ ᱡᱮ ᱡᱚᱛᱚᱥ ᱫᱚ ᱱᱚᱜᱼᱚ ᱱᱚᱣᱟ ᱵᱟᱨᱭᱟ ᱟᱹᱲᱟᱹ ᱢᱤᱫ ᱠᱟᱛᱮᱫ ᱜᱮ ᱡᱚᱛᱚᱥ ᱫᱚ ᱱᱚᱣᱟ ᱵᱩᱡᱷᱟᱹᱜ ᱠᱟᱱᱟ᱾ ᱟᱫᱚ ᱚᱱᱟ ᱛᱟᱭᱚᱢ ᱪᱮᱫ? ᱚᱱᱚᱜ ᱟᱨ ᱮᱱᱮᱫ ᱠᱟᱱᱣᱟ᱾ ᱱᱚᱣᱟ ᱚᱱᱚᱜ ᱟᱨ ᱮᱱᱮᱫ ᱠᱟᱱᱣᱟ ᱪᱤᱠᱟᱹᱜ ᱠᱟᱱᱟ? ᱢᱤᱫᱩᱜ ᱛᱮᱭᱟᱜ ᱠᱟᱱᱣᱟ᱾ ᱛᱟᱦᱞᱮ ᱚᱱᱚᱜ ᱟᱨ ᱮᱱᱮᱫ ᱠᱟᱱᱣᱟ, ᱱᱚᱜᱼᱚ ᱱᱚᱣᱟ ᱵᱟᱨᱭᱟ, ᱱᱚᱣᱟ ᱚᱱᱚᱜ ᱟᱨ ᱮᱱᱮᱫ ᱨᱮᱭᱟᱜ ᱠᱟᱱᱣᱟ ᱪᱤᱠᱟᱹᱜ ᱠᱟᱱᱟ? ᱢᱤᱫᱚᱜ ᱠᱟᱱᱟ᱾ ᱚᱠᱟ ᱞᱮᱠᱟ ᱢᱤᱫᱚᱜ ᱠᱟᱱᱟ, ᱚᱱᱟᱜᱮ ᱱᱚᱰᱮ ᱧᱮᱞ ᱦᱩᱭ ᱞᱮᱱ ᱜᱮ᱾ ᱛᱮ ᱪᱮᱫ ᱠᱟᱱᱣᱟ, ᱡᱟᱦᱟᱸ ᱢᱮᱱ ᱦᱩᱭᱩᱜ ᱠᱟᱱᱟ ᱱᱚᱜᱼᱚ ᱱᱚᱰᱮ ᱠᱟᱱᱣᱟ, ᱱᱚᱜᱼᱚ ᱱᱚᱣᱟ ᱠᱟᱱᱣᱟ ᱫᱚ ᱪᱮᱫ ᱠᱟᱱᱟ? ᱡᱚᱢ᱾ ᱛᱟᱦᱞᱮ ᱡᱚᱢ ᱠᱟᱱᱣᱟ ᱨᱮ ᱪᱮᱫ ᱞᱮᱠᱟ ᱢᱤᱫᱚᱜ ᱠᱟᱱᱟ? ᱱᱚᱜᱼᱚᱭ ᱡᱮ ᱢᱤᱫᱚᱜ ᱠᱟᱱ ᱫᱚ, ᱱᱚᱜᱼᱚ ᱱᱚᱣᱟ ᱪᱮᱫ ᱞᱮᱠᱟ ᱢᱤᱫᱚᱜ ᱠᱟᱱᱟ, ᱚᱱᱟᱜᱮ ᱧᱮᱞ ᱦᱩᱭ ᱞᱮᱱ ᱜᱮ᱾ ᱪᱮᱫ ᱞᱮᱠᱟ? ᱡᱮ ᱛᱟᱹᱨᱩᱵ ᱮ ᱡᱚᱡᱚᱢ ᱠᱟᱱᱟ᱾ ᱛᱟᱦᱞᱮ ᱢᱤᱫᱚᱜ ᱠᱟᱱᱟ ᱫᱚ ᱱᱚᱜᱼᱚ ᱱᱚᱰᱮ ᱡᱮ ᱡᱚᱡᱚᱢ ᱠᱟᱱᱟ᱾ ᱱᱚᱜᱼᱚ ᱱᱚᱣᱟ ᱡᱚᱡᱚᱢ, ᱛᱮ ᱛᱟᱹᱨᱩᱵ ᱮ ᱡᱚᱢ ᱠᱟᱱᱟ, ᱱᱚᱣᱟ ᱠᱟᱛᱷᱟ ᱫᱚ ᱵᱟᱝ ᱞᱟᱹᱭᱚᱜ ᱠᱟᱱᱟ, ᱡᱚᱡᱚᱢ ᱠᱟᱱᱟ᱾ ᱛᱟᱦᱞᱮ ᱱᱚᱰᱮ ᱪᱮᱫ ᱵᱩᱡᱷᱟᱹᱜ ᱠᱟᱱᱟ? ᱱᱚᱜᱼᱚ ᱱᱚᱣᱟ ᱡᱚᱡᱚᱢ ᱫᱚ ᱵᱟᱨ ᱫᱷᱟᱣ ᱨᱚᱲᱚᱜᱚᱜ ᱠᱟᱱᱟ᱾ ᱱᱚᱣᱟ ᱡᱚᱡᱚᱢ ᱡᱟᱦᱟᱸ ᱠᱟᱱᱣᱟ, ᱚᱱᱟ ᱵᱟᱨ ᱫᱷᱟᱣ ᱨᱚᱲᱚᱜᱚᱜ ᱠᱟᱱᱟ᱾ ᱟᱨ ᱛᱟᱹᱨᱩᱵ ᱮ ᱡᱚᱡᱚᱢ ᱠᱟᱱᱟ, ᱛᱟᱦᱞᱮ ᱱᱚᱰᱮ ᱢᱩᱛᱟᱹᱱ ᱢᱟ ᱛᱟᱹᱨᱩᱵ, ᱛᱟᱹᱨᱩᱵ ᱮ ᱡᱚᱡᱚᱢ ᱠᱟᱱᱟ᱾ ᱟᱫᱚ ᱱᱚᱜᱼᱚ ᱱᱚᱣᱟ ᱠᱟᱱᱟ ᱡᱚᱛᱚᱥ ᱛᱮ ᱱᱚᱣᱟ ᱵᱩᱡᱷᱟᱹᱣ ᱦᱚᱪᱚᱭᱮᱫᱟᱭ ᱡᱮ ᱛᱟᱹᱨᱩᱵ ᱮ ᱡᱚᱡᱚᱢ ᱠᱟᱱᱟ᱾ ᱟᱫᱚ ᱱᱚᱰᱮ ᱢᱮᱱ ᱜᱟᱱᱚᱜᱼᱟ, ᱡᱚᱛᱚᱥ ᱪᱮᱛᱟᱱ ᱨᱮᱦᱚᱸ ᱟᱨ ᱢᱩᱛᱟᱹᱱ ᱪᱮᱛᱟᱱ ᱨᱮᱦᱚᱸ ᱱᱚᱣᱟ ᱠᱟᱹᱢᱤ ᱛᱮᱫ ᱫᱚ ᱧᱩᱨᱩᱜ ᱠᱟᱱᱟ, ᱥᱮ ᱚᱱᱟ ᱠᱟᱹᱢᱤ ᱛᱮᱫ ᱢᱩᱛᱟᱹᱱ ᱟᱨ ᱡᱚᱛᱚᱥ ᱪᱮᱛᱟᱱ ᱨᱮ ᱯᱟᱲᱟᱜ ᱠᱟᱱᱟ, ᱥᱮ ᱩᱱᱠᱤᱱ ᱪᱮᱛᱟᱱ ᱨᱮ ᱡᱚᱥ ᱠᱟᱛᱮᱫ ᱠᱟᱹᱢᱤᱜ ᱠᱟᱱᱟ᱾ ᱱᱚᱣᱟ ᱜᱮ ᱱᱚᱰᱮ ᱵᱩᱡᱷᱟᱹᱜ ᱠᱟᱱᱟ᱾ ᱛᱚ ᱛᱟᱦᱞᱮ ᱱᱚᱰᱮ ᱪᱮᱫ, ᱱᱚᱣᱟ ᱡᱮ ᱵᱟᱨ ᱫᱷᱟᱣ ᱞᱟᱹᱭᱚᱜᱚᱜ ᱠᱟᱱᱟ, ᱱᱚᱣᱟ ᱠᱟᱱᱣᱟ ᱛᱮᱫ, ᱠᱟᱱᱣᱟ ᱟᱹᱲᱟᱹ ᱛᱮᱫ ᱵᱟᱨ ᱫᱷᱟᱣ ᱞᱟᱹᱭᱚᱜ ᱠᱟᱱᱟ, ᱡᱚ ᱡᱚᱢ᱾ ᱱᱚᱰᱮ ᱡᱚ, ᱚᱱᱟ ᱛᱟᱭᱚᱢ ᱡᱚᱢ᱾ ᱡᱚᱢ, ᱱᱚᱜᱼᱚ ᱱᱚᱣᱟ ᱠᱟᱛᱷᱟ ᱵᱩᱡᱷᱟᱹᱜ ᱠᱟᱱᱟ᱾ ᱛᱟᱦᱞᱮ ᱟᱫᱚ ᱢᱤᱫ ᱛᱮ ᱞᱟᱹᱭᱚᱜ ᱠᱟᱱᱛᱮ ᱡᱚᱡᱚᱢ, ᱡᱚᱡᱚᱢ ᱠᱟᱱᱟ, ᱱᱚᱜᱼᱚ ᱱᱚᱣᱟ ᱠᱟᱛᱷᱟ ᱞᱟᱹᱭᱚᱜᱚᱜ ᱠᱟᱱᱟ, ᱡᱚᱡᱚᱢ ᱠᱟᱱᱟ᱾ ᱚᱱᱠᱟᱜᱮ ᱜᱮᱨ ᱫᱚ ᱠᱟᱱᱣᱟ ᱟᱹᱲᱟᱹ ᱠᱟᱱᱟ᱾ ᱛᱟᱦᱞᱮ ᱪᱤᱞᱤ ᱥᱮᱛᱟ ᱮ ᱜᱮᱜᱮᱨ ᱠᱟᱱᱟ, ᱱᱚᱰᱮ ᱦᱚᱸ ᱵᱟᱨ ᱫᱷᱟᱣ ᱨᱚᱲᱚᱜᱚᱜ ᱠᱟᱱᱟ᱾ ᱫᱟᱞ, ᱫᱟᱞ ᱦᱚᱸ ᱠᱟᱱᱣᱟ ᱠᱟᱱᱟ᱾ ᱛᱟᱦᱞᱮ ᱩᱱᱤ ᱮ ᱫᱟᱫᱟᱞ ᱠᱟᱱᱟ, ᱱᱚᱰᱮ ᱦᱚᱸ ᱵᱟᱨ ᱫᱷᱟᱣ ᱨᱚᱲᱚᱜᱚᱜ ᱠᱟᱱᱟ ᱥᱮ ᱞᱟᱹᱭᱚᱜ ᱠᱟᱱᱟ᱾ ᱛᱚ ᱞᱮᱸᱡᱮᱫ, ᱦᱚᱨ ᱞᱮᱸᱡᱮᱫ ᱠᱟᱱᱟ, ᱦᱚᱨ ᱞᱮᱸᱡᱮᱫ ᱠᱟᱱᱟ᱾ ᱛᱟᱦᱞᱮ ᱱᱚᱰᱮ ᱫᱚ ᱵᱤᱱ ᱡᱤᱣᱤᱭᱟᱜ ᱠᱟᱛᱷᱟ ᱦᱤᱡᱩᱜ ᱠᱟᱱᱟ᱾ ᱛᱟᱦᱞᱮ ᱱᱚᱰᱮ ᱫᱚ ᱵᱟᱨ ᱫᱷᱟᱣ ᱫᱚ ᱵᱟᱝ ᱨᱚᱲᱚᱜᱚᱜ ᱠᱟᱱᱟ, ᱱᱚᱰᱮ ᱫᱚ ᱢᱤᱫ ᱫᱷᱟᱣ ᱜᱮ ᱨᱚᱲᱚᱜᱚᱜ ᱠᱟᱱᱟ, ᱦᱚᱨ ᱞᱮᱸᱡᱮᱫ ᱠᱟᱱᱟ᱾ ᱛᱟᱦᱞᱮ ᱞᱮᱸᱡᱮᱫ ᱫᱚ ᱠᱟᱱᱣᱟ ᱠᱟᱱᱟ᱾ ᱱᱚᱰᱮ ᱫᱚ ᱢᱩᱛᱟᱹᱱ ᱫᱚ ᱦᱚᱨ ᱯᱟᱲᱟᱜ ᱠᱟᱱᱟ᱾ ᱟᱫᱚ ᱱᱚᱣᱟ ᱢᱩᱛᱟᱹᱱ ᱫᱚ ᱪᱮᱫ ᱵᱟᱝ ᱡᱤᱣᱤᱭᱟᱱᱟᱜ ᱢᱩᱛᱟᱹᱱ ᱠᱟᱱᱟ ᱥᱮ ᱟᱹᱲᱟᱹ ᱠᱟᱱᱟ? ᱚᱱᱠᱟᱜᱮ ᱥᱤᱠᱤᱲ, ᱥᱤᱠᱤᱲ ᱦᱚᱸ ᱱᱚᱰᱮ ᱫᱚ ᱠᱟᱱᱣᱟ ᱵᱩᱡᱷᱟᱹᱜ ᱠᱟᱱᱟ, ᱠᱟᱱᱣᱟ ᱟᱹᱲᱟᱹ ᱠᱟᱱᱟ ᱥᱮ ᱠᱟᱛᱷᱟ ᱠᱟᱱᱟ᱾ ᱟᱫᱚ ᱪᱮᱫ ᱡᱮ ᱞᱩᱯᱩᱝ ᱥᱤᱠᱤᱲ ᱠᱟᱱᱟ᱾ ᱟᱫᱚ ᱞᱩᱯᱩᱝ ᱫᱚ ᱪᱮᱫ? ᱞᱩᱯᱩᱝ ᱫᱚ ᱢᱤᱫ ᱞᱮᱠᱟᱱᱟᱜ ᱡᱚᱣᱟᱱ ᱡᱤᱱᱤᱥ ᱜᱮ ᱵᱩᱡᱷᱟᱹᱜᱼᱟ᱾ ᱛᱟᱦᱞᱮ ᱡᱚ ᱢᱟᱱᱮ ᱢᱤᱫᱴᱟᱝ ᱧᱩᱛᱩᱢ ᱵᱩᱡᱷᱟᱹᱜ ᱠᱟᱱᱟ, ᱚᱱᱟ ᱞᱮᱠᱟᱛᱮ ᱱᱚᱣᱟ ᱦᱚᱸ ᱢᱩᱛᱟᱹᱱ ᱨᱮᱜᱮ ᱢᱮᱱᱟᱜᱼᱟ ᱥᱮ ᱢᱩᱛᱟᱹᱱ ᱜᱮ ᱵᱩᱡᱷᱟᱹᱜᱼᱟ᱾ ᱱᱚᱣᱟ ᱞᱟᱛᱟᱨ ᱨᱮᱭᱟᱜ ᱵᱷᱟᱹᱜᱤ ᱧᱚᱜ ᱧᱮᱞ ᱨᱮᱭᱟᱜ ᱞᱟᱹᱠᱛᱤ ᱠᱟᱱᱟ᱾ ᱧᱮᱞ ᱯᱮ, ᱮᱞᱟᱝ, ᱮᱞᱟᱝ ᱫᱚ ᱱᱚᱰᱮ ᱠᱟᱱᱣᱟ ᱨᱮᱭᱟᱜ ᱟᱹᱲᱟᱹ ᱠᱟᱱᱟ᱾ ᱟᱫᱚ ᱱᱚᱜᱼᱚ ᱱᱚᱰᱮ ᱡᱟᱦᱟᱸ ᱢᱮᱱᱟᱜᱼᱟ ᱪᱮᱫ? ᱥᱮᱸᱜᱮᱞ ᱮᱜ ᱞᱟᱝ ᱠᱟᱱᱟ, ᱮᱜ ᱞᱟᱝ ᱠᱟᱱᱟ᱾ ᱛᱟᱦᱞᱮ ᱱᱚᱰᱮ ᱫᱚ ᱥᱮᱸᱜᱮᱞ, ᱱᱚᱣᱟ ᱠᱤᱱ ᱫᱚ ᱵᱤᱱ ᱡᱤᱣᱤᱭᱟᱱ ᱨᱮᱭᱟᱜ ᱠᱟᱱᱣᱟ ᱠᱟᱱᱟ᱾ ᱟᱨ ᱥᱮᱸᱜᱮᱞ ᱡᱟᱦᱟᱸ ᱢᱩᱛᱟᱹᱱ ᱥᱮ ᱱᱚᱣᱟ ᱫᱚ ᱪᱮᱫ ᱢᱮᱱ ᱜᱟᱱᱚᱜᱼᱟ, ᱢᱩᱛᱟᱹᱱ ᱟᱹᱲᱟᱹ ᱠᱟᱱᱟ ᱥᱮ ᱱᱚᱰᱮ ᱢᱩᱛᱟᱹᱱ ᱢᱮᱱᱛᱮ ᱵᱩᱡᱷᱟᱹᱜ ᱠᱟᱱ ᱫᱚ᱾ ᱟᱫᱚ ᱱᱚᱣᱟ ᱥᱮᱸᱜᱮᱞ ᱫᱚ ᱪᱮᱫ? ᱧᱩᱛᱩᱢ᱾ ᱟᱨ ᱧᱩᱛᱩᱢ ᱠᱷᱟᱱ ᱪᱮᱫ ᱵᱚᱱ ᱵᱩᱡᱷᱟᱹᱣᱟ? ᱚᱱᱟ ᱫᱚ ᱡᱟᱦᱟᱸ ᱫᱚ ᱧᱩᱱᱩᱢ ᱯᱟᱹᱨᱤᱥ ᱟᱹᱲᱟᱹ ᱢᱮᱱᱛᱮ ᱵᱚ ᱵᱩᱡᱷᱟᱹᱣᱟ᱾ ᱛᱚ ᱱᱚᱰᱮ ᱡᱮᱦᱮᱛᱩ ᱵᱤᱱ ᱡᱤᱣᱤᱭᱟᱱ, ᱱᱚᱣᱟ ᱧᱩᱱᱩᱢ ᱯᱟᱹᱨᱤᱥ ᱟᱹᱲᱟᱹ ᱠᱟᱱᱟ, ᱚᱱᱟ ᱞᱮᱠᱟᱛᱮ ᱱᱚᱰᱮ ᱡᱟᱦᱟᱸ ᱢᱮᱱᱚᱜᱚᱜ ᱠᱟᱱᱟ ᱡᱮ ᱮᱜ ᱞᱟᱝ ᱠᱟᱱᱟ᱾ ᱟᱫᱚ ᱱᱚᱜᱼᱚ ᱱᱚᱰᱮ ᱵᱩᱡᱽ ᱛᱮᱱᱟᱜ ᱫᱚ ᱡᱮ ᱵᱤᱱ ᱡᱤᱣᱤᱭᱟᱱ ᱡᱚᱛᱚ ᱱᱟᱹᱯᱤᱛ ᱫᱚ ᱱᱚᱣᱟ ᱠᱟᱱᱣᱟ ᱛᱟᱞᱟᱨᱮ, ᱱᱚᱜᱼᱚ ᱱᱟ ᱠᱟᱱᱣᱟ ᱛᱟᱞᱟᱨᱮ ᱱᱚᱰᱮ ᱢᱮᱱᱟᱜᱼᱟ ᱪᱮᱫ? ᱮᱫ, ᱮᱜ, ᱮᱜ᱾ ᱟᱫᱚ ᱱᱚᱜᱼᱚ ᱱᱚᱣᱟ ᱮᱜ ᱫᱚ, ᱱᱚᱜᱼᱚ ᱱᱟ ᱮᱜ ᱵᱟᱝ ᱠᱟᱛᱮ ᱱᱚᱣᱟ ᱫᱚ ᱟᱜ ᱢᱮᱥᱟ ᱠᱟᱛᱮ ᱨᱚᱲᱚᱜᱚᱜᱼᱟ᱾ ᱡᱮᱞᱮᱠᱟ ᱢᱤᱫᱴᱟᱝ ᱟᱹᱲᱟᱹ ᱥᱮ ᱟᱹᱭᱟᱹᱛ ᱚᱞ ᱦᱩᱭ ᱞᱮᱱ ᱜᱮ, ᱚᱱᱟ ᱫᱚ ᱱᱚᱝᱠᱟ, ᱡᱮ ᱱᱚᱝᱠᱟᱱᱟᱜ ᱞᱤᱯᱤ, ᱞᱤᱯᱤ, ᱞᱤᱯᱤ ᱫᱚ ᱢᱤᱫᱴᱟᱝ ᱧᱩᱛᱩᱢ ᱵᱩᱡᱷᱟᱹᱜ ᱠᱟᱱᱟ᱾ ᱛᱚ ᱞᱤᱯᱤ ᱪᱮᱫ? ᱞᱤᱯᱤ ᱥᱟᱦᱟᱱᱮ ᱟᱹᱜᱩ, ᱱᱚᱜᱼᱚ ᱱᱚᱝᱠᱟ ᱟᱜ-ᱜᱩ ᱠᱟᱱᱟ᱾ ᱱᱚᱜᱼᱚᱭ ᱡᱮ ᱟᱜ, ᱱᱚᱜᱼᱚ ᱱᱚᱣᱟ ᱟᱜ-ᱜᱩ ᱠᱟᱱᱟ᱾ ᱱᱚᱰᱮ ᱵᱟᱨ ᱫᱷᱟᱣ ᱵᱟᱝ ᱞᱟᱹᱭ ᱠᱟᱛᱮ ᱱᱚᱜᱼᱚ ᱱᱚᱣᱟ ᱡᱟᱦᱟᱸ ᱟᱜ ᱱᱚᱰᱮ ᱥᱮᱞᱮᱫ ᱠᱟᱛᱮ ᱱᱚᱣᱟ ᱠᱷᱟᱱ ᱱᱚᱣᱟ ᱫᱚ ᱯᱩᱨᱟᱹᱜ ᱠᱟᱱᱟ᱾ ᱱᱚᱜᱼᱚ ᱱᱚᱣᱟ ᱦᱚᱛᱮᱡ ᱛᱮ ᱱᱚᱣᱟ ᱵᱤᱱ ᱡᱤᱣᱤᱭᱟᱱ ᱠᱟᱱᱣᱟ ᱨᱮᱫᱚ ᱱᱚᱣᱟ ᱟᱜ ᱥᱚᱜᱮᱜᱼᱟ᱾ ᱱᱚᱣᱟ ᱠᱟᱱᱣᱟ ᱨᱮ ᱱᱚᱜᱼᱚ ᱱᱟ ᱟᱜ ᱟᱹᱲᱟᱹ ᱥᱚᱜᱮᱜᱼᱟ᱾ ᱱᱚᱜᱼᱚ ᱱᱚᱣᱟ ᱜᱮ ᱱᱚᱰᱮᱱᱟᱜ ᱵᱩᱡᱽ ᱛᱮᱱᱟᱜ ᱥᱮ ᱵᱟᱰᱟᱭ ᱛᱮᱱᱟᱜ ᱠᱟᱛᱷᱟ ᱫᱚ᱾ ᱛᱚ ᱛᱮᱦᱮᱧ ᱡᱟᱦᱟᱸ ᱠᱚ ᱪᱟᱨᱪᱟ ᱦᱩᱭᱮᱱᱟ, ᱚᱱᱟ ᱠᱚᱫᱚ ᱯᱮ ᱧᱮᱞ ᱠᱮᱫᱟ, ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾